ᱛᱚ ᱡᱚᱦᱟᱨ ᱜᱮ ᱥᱟᱱᱟᱢ ᱠᱚᱜᱮ, ᱟᱥᱚᱜ ᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱛᱚ ᱪᱮᱱᱮᱞ ᱡᱩᱫᱤ ᱯᱮ ᱥᱮᱴᱮᱨ ᱟᱠᱟᱱᱟ, ᱟᱯᱮ ᱠᱚ ᱟᱹᱰᱤ ᱟᱹᱰᱤ ᱥᱟᱨᱦᱟᱣ᱾ ᱛᱚ ᱛᱮᱦᱮᱧ ᱯᱞᱮ ᱥᱴᱳᱨ ᱠᱷᱚᱱ ᱢᱤᱫᱴᱤᱡ ᱮᱯᱞᱤᱠᱮᱥᱚᱱ ᱤᱧ ᱯᱟᱸᱡᱟ ᱟᱹᱜᱩ ᱠᱟᱫᱟ᱾ ᱮᱯᱞᱤᱠᱮᱥᱚᱱ ᱧᱩᱛᱩᱢ ᱦᱩᱭᱩᱜ ᱠᱟᱱᱟ ᱚᱴᱳ ᱯᱞᱮ᱾ ᱥᱠᱨᱤᱱ ᱨᱮ ᱟᱯᱮ ᱯᱮ ᱧᱟᱢᱮᱫ ᱜᱮᱭᱟ ᱚᱴᱳ ᱯᱞᱮ ᱮᱯᱞᱤᱠᱮᱥᱚᱱ ᱪᱮᱠᱟ ᱧᱮᱞᱚᱜ ᱠᱟᱱᱟ, ᱚᱱᱟᱴᱟᱜ ᱮᱯᱞᱤᱠᱮᱥᱚᱱ ᱠᱟᱱᱟ ᱥᱟᱢᱟᱝ ᱨᱮ᱾ ᱱᱚᱣᱟ ᱫᱚ ᱦᱩᱭᱩᱜ ᱠᱟᱱᱟ, ᱚᱱᱟ ᱦᱩᱭᱩᱜ ᱠᱟᱱᱟ ᱚᱴᱳ ᱯᱞᱮ ᱮᱯᱞᱤᱠᱮᱥᱚᱱ᱾ ᱛᱚ ᱱᱚᱣᱟ ᱫᱚᱠᱚ ᱞᱟᱹᱭ ᱮᱫᱟ, ᱱᱚᱣᱟ ᱫᱚ ᱦᱩᱭᱩᱜ ᱠᱟᱱᱟ ᱤᱱᱰᱤᱭᱟᱱ ᱤᱭᱩᱴᱩᱵᱽ, ᱢᱟᱱᱮ ᱤᱭᱩᱴᱩᱵᱽ ᱪᱮᱱᱮᱞ ᱨᱮ ᱠᱷᱚᱡ ᱤᱱᱥᱯᱟᱭᱟᱨ ᱠᱟᱛᱮ ᱱᱚᱣᱟ ᱮᱯᱞᱤᱠᱮᱥᱚᱱ ᱠᱚ ᱛᱮᱭᱟᱨ ᱠᱟᱫᱟ᱾ ᱛᱚ ᱤᱭᱩᱴᱩᱵᱽ ᱪᱮᱱᱮᱞ ᱨᱮ ᱡᱮᱢᱚᱱ ᱟᱵᱚ ᱪᱮᱱᱮᱞ ᱵᱚᱱ ᱵᱷᱩᱲᱤᱭᱮᱫᱟ ᱤᱭᱩᱴᱩᱵᱽ ᱮᱯᱥ ᱨᱮ ᱥᱮ ᱤᱭᱩᱴᱩᱵᱽ ᱥᱟᱭᱤᱴ ᱨᱮ, ᱛᱚ ᱚᱸᱰᱮ ᱪᱟᱞᱟᱣ ᱠᱟᱛᱮ ᱠᱤᱪᱷᱩ ᱯᱚᱭᱥᱟ ᱵᱚᱱ ᱟᱨᱱᱤᱝ ᱮᱫᱟ᱾ ᱛᱚ ᱱᱚᱣᱟ ᱮᱯᱞᱤᱠᱮᱥᱚᱱ ᱦᱚᱸ ᱴᱷᱤᱠ ᱱᱚᱝᱠᱟ ᱜᱮᱠᱚ ᱞᱟᱹᱭ ᱮᱫᱟ ᱡᱮ ᱱᱚᱰᱮ ᱦᱚᱸ ᱪᱟᱞᱟᱜ ᱯᱮ, ᱱᱚᱰᱮ ᱦᱚᱸ ᱪᱮᱱᱮᱞ ᱠᱨᱤᱭᱮᱴ ᱯᱮ᱾ ᱛᱚ ᱱᱚᱰᱮ ᱫᱚ ᱤᱱᱰᱤᱭᱟᱱ ᱤᱭᱩᱴᱩᱵᱽ ᱠᱟᱱᱟ, ᱛᱚ ᱱᱚᱣᱟ ᱫᱚ ᱰᱷᱮᱨ ᱩᱱᱟᱹᱜ ᱵᱟᱝ ᱯᱚᱯᱩᱞᱟᱨ ᱠᱟᱱᱟ᱾ ᱧᱩᱛᱩᱢ ᱦᱩᱭᱩᱜ ᱠᱟᱱᱟ ᱚᱴᱳ ᱯᱞᱮ ᱮᱯᱞᱤᱠᱮᱥᱚᱱ ᱨᱮᱭᱟᱜ᱾ ᱛᱚ ᱱᱚᱣᱟ ᱫᱚ ᱚᱱᱟᱨᱮ ᱦᱳᱢ ᱥᱟᱭᱤᱴ ᱦᱤᱡᱩᱜ ᱠᱟᱱᱟ, ᱧᱮᱞ ᱯᱮ, ᱴᱷᱤᱠ ᱤᱭᱩᱴᱩᱵᱽ ᱞᱮᱠᱟ ᱜᱮ ᱳᱯᱮᱱ ᱦᱤᱡᱩᱜ ᱠᱟᱱᱟ᱾ ᱧᱮᱞ ᱯᱮ, ᱱᱚᱰᱮ ᱦᱚᱸ ᱧᱮᱞ ᱯᱮ, ᱢᱚᱱᱳᱡᱽ ᱫᱮ ᱦᱮᱡ ᱠᱟᱱᱟ᱾ ᱢᱚᱱᱳᱡᱽ ᱫᱮ ᱫᱚ ᱯᱨᱟᱭ ᱤᱭᱩᱴᱩᱵᱽ ᱡᱟᱦᱟᱸᱭ ᱵᱷᱤᱰᱤᱭᱳᱥ ᱯᱮ ᱧᱮᱞ ᱜᱮᱭᱟ, ᱱᱩᱭ ᱫᱚ ᱯᱮ ᱩᱨᱩᱢᱮ ᱜᱮᱭᱟ᱾ ᱛᱚ ᱱᱚᱝᱠᱟ ᱵᱷᱟᱵᱛᱮ ᱟᱹᱰᱤ ᱩᱛᱟᱹᱨ ᱢᱮᱱᱟᱜᱼᱟ᱾ ᱱᱚᱣᱟ ᱫᱚ ᱮᱠᱮᱱ ᱴᱳᱴᱟᱞ ᱤᱭᱩᱴᱩᱵᱽ ᱪᱮᱱᱮᱞ, ᱤᱭᱩᱴᱩᱵᱽ ᱠᱷᱚᱱ ᱤᱱᱥᱯᱟᱭᱟᱨ ᱠᱟᱛᱮ ᱵᱮᱱᱟᱣ ᱠᱟᱫᱟ᱾ ᱱᱚᱣᱟ ᱫᱚ ᱴᱳᱴᱟᱞ ᱤᱱᱰᱤᱭᱟᱱ ᱵᱮᱥᱰ ᱠᱟᱱᱟ ᱟᱨ ᱵᱷᱟᱨᱚᱛ ᱨᱮᱜᱮ ᱱᱚᱣᱟ ᱨᱮ ᱦᱮᱰ ᱚᱯᱷᱤᱥ ᱠᱟᱱᱟ᱾ ᱛᱚ ᱱᱚᱰᱮ ᱚᱯᱥᱮᱱ ᱪᱟᱞᱟᱣ ᱠᱟᱛᱮ ᱱᱚᱣᱟ ᱛᱤᱱᱟᱹᱜ ᱜᱚᱴᱮᱡ ᱥᱟᱵᱥᱠᱨᱟᱭᱵᱟᱨ ᱞᱟᱜᱟᱜᱼᱟ ᱟᱨ ᱛᱤᱱᱟᱹᱜ ᱵᱷᱤᱭᱩᱥ ᱞᱟᱜᱟᱜᱼᱟ ᱛᱚᱵᱮ ᱪᱮᱱᱮᱞ ᱢᱚᱱᱤᱴᱟᱭᱤᱡᱚᱜᱼᱟ᱾ ᱛᱚ ᱚᱱᱟ ᱞᱟᱹᱜᱤᱫ ᱛᱮ ᱱᱚᱣᱟ ᱨᱮ ᱠᱳᱱᱳ ᱥᱟᱭᱤᱴ ᱵᱟᱹᱱᱩᱜᱼᱟ᱾ ᱱᱚᱣᱟ ᱫᱚ ᱦᱩᱭᱩᱜ ᱠᱟᱱᱟ ᱴᱳᱴᱟᱞᱤ ᱮᱯᱞᱤᱠᱮᱥᱚᱱ᱾ ᱱᱚᱣᱟ ᱫᱚ ᱤᱭᱩᱴᱩᱵᱽ ᱨᱮ ᱡᱮᱢᱚᱱ ᱤᱭᱩᱴᱩᱵᱽ ᱥᱟᱭᱤᱴᱥ ᱢᱮᱱᱟᱜᱼᱟ ᱟᱨ ᱮᱯ ᱦᱚᱸ ᱢᱮᱱᱟᱜᱼᱟ, ᱛᱚ ᱱᱚᱣᱟ ᱫᱚ ᱚᱱᱠᱟ ᱫᱚ ᱵᱟᱝ᱾ ᱛᱚ ᱱᱚᱣᱟ ᱫᱚ ᱱᱚᱜᱼᱚᱭ ᱴᱳᱴᱟᱞ ᱠᱚ ᱮᱢ ᱠᱟᱫᱟ ᱵᱷᱮᱨᱤᱯᱷᱟᱭ ᱯᱷᱳᱱ, ᱵᱷᱮᱨᱤᱯᱷᱟᱭ ᱮᱠᱟᱣᱩᱱᱴ 30 ᱰᱮᱡᱽ᱾ ᱛᱚ ᱚᱸᱰᱮ ᱵᱮᱥᱤᱠᱮᱞᱤ ᱠᱚ ᱮᱢ ᱠᱟᱫᱟ, ᱪᱟᱞᱟᱣ ᱫᱟᱲᱮᱭᱟᱜᱼᱟ, ᱯᱟᱲᱦᱟᱣ ᱫᱟᱲᱮᱭᱟᱜᱼᱟ᱾ ᱱᱚᱰᱮ ᱢᱮᱱ ᱡᱤᱱᱤᱥᱴᱟ ᱦᱤᱡᱩᱜ ᱠᱟᱱᱟ ᱚᱸᱰᱮ, ᱚᱸᱰᱮᱱᱟᱜ ᱛᱷᱟᱨᱰ ᱞᱟᱭᱤᱱ ᱵᱮᱥ ᱴᱷᱤᱠ ᱛᱮᱯᱮ ᱠᱚᱭᱚᱜᱟ᱾ ᱛᱚ ᱛᱷᱟᱨᱰ ᱞᱟᱭᱤᱱ ᱢᱟᱱᱮ ᱱᱚᱰᱮ ᱞᱟᱹᱭ ᱦᱚᱪᱚᱭᱮᱫᱟ ᱡᱮ ᱟᱢᱟᱜ ᱪᱮᱱᱮᱞ ᱨᱮ ᱴᱳᱴᱟᱞ 10ᱴᱤ ᱵᱷᱤᱰᱤᱭᱳᱥ ᱞᱟᱜᱟᱜᱼᱟ ᱟᱨ 200 ᱯᱷᱚᱞᱳᱣᱟᱨᱥ ᱞᱟᱜᱟᱜᱼᱟ, ᱤᱱᱟᱹ ᱠᱷᱟᱱ ᱜᱮ ᱟᱢᱟᱜ ᱪᱮᱱᱮᱞ ᱢᱚᱱᱤᱴᱟᱭᱤᱡᱚᱜᱼᱟ᱾ ᱛᱚ ᱱᱚᱣᱟ ᱫᱚ ᱴᱳᱴᱟᱞᱤ ᱡᱚᱠᱷᱚᱱ ᱜᱮ ᱢᱚᱱᱤᱴᱟᱭᱤᱡᱚᱜᱼᱟ ᱩᱱᱠᱩ ᱜᱮ ᱡᱤᱢᱮᱞ ᱵᱷᱟᱵ ᱛᱮᱠᱚ ᱵᱷᱮᱡᱟ ᱟᱢᱟ᱾ ᱟᱨ ᱯᱨᱚᱛᱛᱮᱠᱴᱤ ᱵᱷᱤᱰᱤᱭᱳ ᱠᱤᱱᱛᱩ ᱵᱷᱮᱨᱤᱯᱷᱟᱭᱚᱜᱼᱟ, ᱢᱟᱱᱮ ᱟᱯᱞᱳᱰ ᱥᱟᱶ ᱥᱟᱶᱛᱮ ᱠᱤᱪᱷᱩ ᱠᱷᱚᱱ ᱯᱚᱨ ᱟᱯᱞᱳᱰ ᱛᱟ ᱫᱚ ᱵᱟᱝ, ᱠᱚᱢ ᱥᱮ ᱠᱚᱢ ᱚᱱᱟ 5 ᱥᱮᱠᱮᱱᱰ 10 ᱢᱤᱱᱤᱴ ᱚᱱᱟ ᱵᱷᱤᱰᱤᱭᱳᱥ ᱟᱯᱞᱳᱰ ᱛᱮ ᱥᱚᱢᱚᱭ ᱫᱚ ᱵᱟᱝ, ᱯᱚᱨᱮ ᱟᱯᱞᱳᱰᱚᱜᱼᱟ, ᱢᱟᱱᱮ ᱟᱢᱮ ᱥᱳ ᱟᱢᱟᱭ᱾ ᱟᱨ ᱥᱮ ᱩᱱᱠᱩᱢ ᱵᱷᱮᱡᱟᱭᱟ ᱥᱮ, ᱛᱚᱠᱷᱚᱱ ᱩᱱᱠᱩ ᱠᱚ ᱪᱮᱠᱤᱝ ᱠᱟᱛᱮ ᱠᱚ ᱧᱮᱞᱟ ᱴᱳᱴᱟᱞ ᱟᱢ ᱪᱮᱫ ᱢᱟᱫᱽᱫᱷᱚᱢ ᱛᱮ ᱯᱚᱭᱥᱟᱢ ᱦᱟᱛᱟᱣ ᱮᱫᱟ, ᱱᱚᱣᱟ ᱠᱚ ᱮᱢ ᱠᱟᱫᱟ, ᱯᱮᱯᱟᱞ, ᱯᱮᱴᱤᱮᱢ, ᱜᱩᱜᱩᱞ ᱯᱮ ᱴᱨᱟᱱᱥᱯᱷᱟᱨ᱾ ᱛᱚ 200 ᱯᱷᱚᱞᱳᱣᱟᱨᱥ ᱩᱫᱩᱜ ᱟᱯᱮᱭᱟᱹᱧ᱾ ᱛᱚ ᱱᱚᱰᱮ ᱦᱚᱸ ᱤᱧᱟᱹᱜ ᱪᱮᱱᱮᱞᱥ ᱢᱮᱱᱟᱜᱼᱟ᱾ ᱛᱚ ᱡᱟᱦᱟᱸᱭ ᱡᱟᱦᱟᱸᱭ ᱠᱚ ᱱᱚᱣᱟ ᱨᱮ ᱪᱮᱱᱮᱞᱥ ᱢᱟᱱᱮ ᱥᱟᱱᱛᱟᱲ ᱠᱚᱣᱟᱜ ᱪᱮᱱᱮᱞ ᱫᱚ ᱠᱷᱩᱵ ᱠᱚᱢ ᱜᱤᱧ ᱧᱮᱞ ᱮᱫᱟ᱾ ᱱᱚᱣᱟ ᱫᱚ ᱤᱧᱟᱹᱜ ᱪᱮᱱᱮᱞ ᱠᱟᱱᱟ, ᱧᱮᱞ ᱫᱟᱯᱮ 101 ᱯᱷᱚᱞᱳᱣᱟᱨ ᱢᱮᱱᱟᱜᱼᱟ ᱟᱨ 6 ᱢᱟᱥ ᱦᱩᱭᱩᱜ ᱠᱟᱱ ᱛᱤᱧᱟᱹ᱾ ᱟᱨ ᱴᱮᱠᱱᱳᱞᱚᱡᱤ ᱢᱟᱱᱮ ᱤᱧᱟᱹᱜ ᱠᱮᱴᱟᱜᱚᱨᱤᱧ ᱮᱢ ᱠᱟᱣᱫᱟ ᱟᱨ ᱥᱟᱛ ᱵᱷᱤᱰᱤᱭᱳᱥ ᱤᱧ ᱟᱯᱞᱳᱰ ᱠᱟᱫᱟ᱾ ᱱᱚᱣᱟ ᱫᱚ ᱤᱧᱟᱹᱜ ᱵᱷᱤᱰᱤᱭᱳᱥ ᱠᱟᱱᱟ᱾ ᱛᱚ ᱟᱯᱮ ᱦᱚᱸᱧ ᱢᱮᱛᱟ ᱯᱮᱭᱟ, ᱡᱩᱫᱤ ᱱᱚᱣᱟ ᱵᱷᱤᱰᱤᱭᱳᱥ ᱛᱮᱯᱮ ᱦᱮᱡ ᱥᱮᱴᱮᱨ ᱠᱟᱱᱟ, ᱛᱚ ᱯᱷᱚᱞᱳᱧ ᱯᱮ᱾ ᱛᱚ ᱱᱚᱣᱟ ᱫᱚ ᱴᱳᱴᱟᱞᱤ ᱤᱭᱟᱹ ᱵᱤᱥᱮᱥ ᱠᱟᱱᱟ, ᱴᱳᱴᱟᱞᱤ ᱮᱯᱞᱤᱠᱮᱥᱚᱱ, ᱳᱭᱮᱵᱥᱟᱭᱤᱴ ᱵᱟᱹᱱᱩᱜᱼᱟ᱾ ᱛᱚ ᱱᱚᱣᱟ ᱫᱚ ᱟᱯᱮ ᱳᱭᱮᱵᱥᱟᱭᱤᱴ ᱨᱮ ᱪᱟᱞᱟᱜ ᱞᱟᱜᱟᱣ ᱯᱮᱭᱟ, ᱳᱭᱮᱵᱥᱟᱭᱤᱴ ᱵᱟᱝ, ᱯᱞᱮ ᱥᱴᱳᱨ ᱨᱮ ᱪᱟᱞᱟᱜ ᱞᱟᱜᱟᱣ ᱯᱮᱭᱟ᱾ ᱯᱞᱮ ᱥᱴᱳᱨ ᱨᱮ ᱪᱟᱞᱟᱣ ᱠᱟᱛᱮ ᱟᱯᱮ ᱰᱟᱣᱩᱱᱞᱳᱰ ᱞᱟᱜᱟᱣ ᱯᱮᱭᱟ᱾ ᱟᱨ ᱚᱸᱰᱮ ᱧᱮᱞ ᱯᱮ, ᱧᱮᱞ ᱯᱮ ᱴᱳᱴᱟᱞᱤ ᱱᱚᱣᱟ ᱨᱮᱭᱟᱜ ᱛᱷᱟᱢᱵᱱᱮᱞ ᱠᱟᱱᱟ, ᱤᱭᱩᱴᱩᱵᱽ ᱨᱮᱭᱟᱜ ᱠᱟᱱᱟ, ᱟᱨ ᱱᱚᱣᱟ ᱫᱚ ᱦᱩᱭᱩᱜ ᱠᱟᱱᱟ ᱴᱳᱴᱟᱞ ᱤᱧᱟᱹᱜ 200 ᱯᱷᱚᱞᱳᱣᱟᱨᱥ ᱟᱹᱣᱨᱤ ᱠᱚ ᱦᱩᱭᱩᱜᱼᱟ᱾ ᱯᱷᱚᱞᱳᱣᱟᱨᱥ ᱟᱹᱣᱨᱤ ᱦᱩᱭᱩᱜ ᱨᱮ ᱤᱧᱟᱹᱜ ᱪᱮᱱᱮᱞ ᱨᱮ ᱮᱰᱵᱷᱟᱨᱴᱟᱭᱤᱡᱽ ᱦᱤᱡᱩᱜ ᱠᱟᱱᱟ, ᱧᱮᱞ ᱯᱮ᱾ ᱛᱚ ᱱᱚᱰᱮ ᱧᱮᱞ ᱯᱮ, ᱞᱟᱭᱤᱠᱥ ᱰᱤᱥᱞᱟᱭᱤᱠ ᱡᱚᱛᱚ ᱢᱮᱱᱟᱜᱼᱟ, ᱥᱮᱭᱟᱨ ᱵᱟᱴᱚᱱ ᱢᱮᱱᱟᱜᱼᱟ, ᱛᱚ ᱥᱮᱵᱷ ᱢᱮᱱᱟᱜᱼᱟ, ᱡᱚᱛᱚ ᱠᱤᱪᱷᱩ ᱜᱮ ᱢᱮᱱᱟᱜᱼᱟ᱾ ᱟᱨ ᱯᱷᱚᱞᱳ ᱧᱮᱞ 1 ᱱᱚᱢᱵᱚᱨ ᱜᱮ ᱯᱷᱚᱞᱳ᱾ ᱛᱚ ᱤᱧ ᱱᱤᱡᱮ ᱫᱚ ᱵᱟᱹᱧ ᱯᱷᱚᱞᱳ ᱠᱮᱭᱟ, ᱠᱟᱨᱚᱱ ᱦᱩᱭᱩᱜ ᱠᱟᱱᱟ ᱱᱚᱣᱟ ᱫᱚ ᱤᱧᱟᱹᱜ ᱜᱮ ᱪᱮᱱᱮᱞᱥ ᱠᱟᱱᱟ ᱟᱨ ᱱᱚᱣᱟᱴᱟᱜ ᱢᱳᱵᱟᱭᱤᱞ ᱜᱮ ᱮᱵᱮᱞᱮᱵᱮᱞ ᱢᱮᱱᱟᱜᱼᱟ᱾ ᱛᱚ ᱴᱳᱴᱟᱞ ᱧᱮᱞ ᱯᱮ, ᱤᱭᱩᱴᱩᱵᱽ ᱨᱮᱵᱚᱱ ᱟᱸᱡᱚᱢ ᱠᱟᱫᱟ ᱡᱮ ᱪᱮᱱᱮᱞ ᱢᱚᱱᱤᱴᱟᱭᱤᱡᱽ ᱛᱚᱵᱮ ᱟᱹᱱᱤᱡ ᱟᱢᱟᱜ ᱪᱮᱱᱮᱞ ᱨᱮ ᱮᱰᱵᱷᱟᱨᱴᱟᱭᱤᱡᱽ ᱦᱤᱡᱩᱜᱼᱟ, ᱠᱤᱱᱛᱩ ᱱᱚᱣᱟ ᱨᱮᱫᱚ ᱚᱱᱟ ᱨᱮᱭᱟᱜ ᱩᱞᱴᱮ᱾ ᱤᱧᱟᱹᱜ ᱵᱷᱤᱰᱤᱭᱳᱥ ᱟᱹᱣᱨᱤ, ᱢᱟᱱᱮ ᱵᱷᱤᱰᱤᱭᱳᱥ ᱤᱧ ᱟᱯᱞᱳᱰ ᱮᱫᱟ, ᱛᱚ ᱠᱚᱱᱴᱤᱱᱤᱭᱩ ᱢᱟᱱᱮ ᱯᱨᱟᱭ ᱜᱤᱧ ᱟᱯᱞᱳᱰ ᱤᱫᱤᱭᱮᱫᱟ, ᱛᱚ ᱮᱰᱵᱷᱟᱨᱴᱟᱭᱤᱡᱽ ᱦᱤᱡᱩᱜ ᱠᱟᱱᱟ᱾ ᱛᱚ ᱱᱚᱣᱟ ᱨᱮ ᱴᱳᱴᱟᱞ 200 ᱯᱷᱚᱞᱳᱣᱟᱨᱥ ᱞᱟᱜᱟᱜᱼᱟ᱾ ᱛᱚ ᱟᱯᱮ ᱡᱩᱫᱤ ᱯᱮ ᱦᱮᱡ ᱥᱮᱴᱮᱨ ᱠᱟᱱᱟ ᱤᱧᱟᱹᱜ ᱵᱷᱤᱰᱤᱭᱳᱥ ᱛᱮ, ᱛᱟᱦᱚᱞᱮ ᱱᱚᱣᱟ ᱪᱮᱱᱮᱞ ᱢᱟᱱᱮ ᱯᱷᱚᱞᱳᱭ ᱛᱤᱧ ᱯᱮ᱾ ᱟᱨ ᱡᱮ ᱤᱧ ᱡᱮᱢᱚᱱᱤᱧ ᱞᱟᱹᱭᱫᱟ ᱚᱱᱠᱟ ᱜᱮ ᱠᱚᱨᱟᱣ ᱦᱩᱭᱩᱜᱼᱟ, ᱛᱟᱨ ᱠᱳᱱᱳ ᱢᱟᱱᱮ ᱫᱚ ᱵᱟᱝ ᱠᱟᱱᱟ᱾ ᱡᱩᱫᱤ ᱤᱪᱪᱷᱟᱹ ᱛᱟᱦᱮᱱᱟ ᱛᱚ ᱱᱚᱣᱟ ᱥᱟᱭᱤᱰ ᱨᱮᱦᱚᱸ ᱟᱯᱮ ᱪᱮᱱᱮᱞᱥ ᱯᱮ ᱵᱮᱱᱟᱣ ᱫᱟᱲᱮᱭᱟᱜᱼᱟ᱾ ᱛᱚ ᱱᱚᱣᱟ ᱮᱯᱞᱤᱠᱮᱥᱚᱱ ᱵᱟᱨᱮᱛᱮ ᱱᱚᱣᱟ ᱜᱤᱧ ᱞᱟᱹᱭᱟ᱾ ᱟᱨ ᱢᱟ ᱛᱟᱦᱚᱞᱮ ᱟᱨᱚ ᱦᱤᱡᱩᱜᱼᱟ ᱱᱮᱠᱥᱴ ᱵᱷᱤᱰᱤᱭᱳ ᱛᱮ᱾ ᱟᱨ ᱵᱷᱤᱰᱤᱭᱳ ᱡᱩᱫᱤ ᱵᱷᱟᱞᱮ ᱯᱮ ᱵᱩᱡᱽ ᱠᱮᱫᱟ ᱥᱮ ᱵᱟᱹᱲᱤᱡ ᱯᱮ ᱵᱩᱡᱽ ᱠᱮᱫᱟ, ᱟᱯᱮ ᱩᱯᱚᱨᱮ ᱰᱤᱯᱮᱱᱰ ᱟᱭ᱾ ᱡᱩᱫᱤ ᱫᱚᱢᱮ ᱵᱟᱹᱲᱤᱡ ᱯᱮ ᱵᱩᱡᱽ ᱠᱮᱫᱟ ᱛᱟᱦᱚᱞᱮ ᱠᱚᱢᱮᱱᱴ ᱦᱮᱡ ᱠᱟᱛᱮ ᱡᱟᱱᱟᱣ ᱤᱧ ᱯᱮ᱾ ᱟᱨ ᱵᱷᱟᱞᱮ ᱯᱮ ᱵᱩᱡᱽ ᱠᱷᱟᱡ ᱛᱚ ᱪᱮᱱᱮᱞ ᱞᱟᱭᱤᱠᱥ ᱯᱮ, ᱚᱱᱟ ᱪᱮᱱᱮᱞ ᱯᱷᱚᱞᱳᱭ ᱯᱮ, ᱰᱤᱥᱞᱟᱭᱤᱠᱥ ᱯᱮ ᱵᱷᱤᱰᱤᱭᱳᱥ ᱠᱚ, ᱤᱱᱟᱹ ᱠᱚᱜᱮᱧ ᱞᱟᱹᱭᱟ᱾ ᱢᱟ ᱛᱟᱦᱚᱞᱮ ᱟᱨᱚ ᱦᱤᱡᱩᱜᱼᱟ ᱱᱮᱠᱥᱴ ᱵᱷᱤᱰᱤᱭᱳ᱾